ᱛᱮᱦᱮᱧ 15 ᱰᱤᱥᱮᱢᱵᱚᱨ 2019 ᱵᱟᱸᱠᱩᱲᱟ ᱯᱞᱮᱭᱟᱨᱥ ᱠᱚᱨᱱᱟᱨ ᱨᱮ West Bengal Forum for Save the Right to Santali Education ᱯᱟᱦᱴᱟ ᱠᱷᱚᱱ ᱜᱟᱞᱢᱟᱨᱟᱣ ᱟᱠᱷᱲᱟ ᱫᱚᱦᱚ ᱞᱮᱱᱟ᱾ ᱯᱟᱨᱚᱢᱮᱱ 15 ᱱᱚᱵᱷᱮᱢᱵᱚᱨ 2019 ᱵᱟᱸᱠᱩᱲᱟ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱥᱟᱶ ᱱᱚᱣᱟ West Bengal Forum for Save the Right to Santali Education ᱨᱮᱱ ᱢᱟᱬᱛᱮ ᱠᱚ ᱫᱩᱲᱩᱵ ᱦᱩᱭ ᱞᱮᱱᱟ᱾ ᱱᱮᱥ 2020 ᱥᱟᱞ ᱨᱮ ᱥᱟᱱᱛᱟᱲᱤ ᱯᱟᱹᱨᱥᱤ, ᱥᱟᱱᱛᱟᱲᱤ ᱢᱤᱰᱤᱭᱟᱢ ᱞᱮᱠᱟᱛᱮ HS ᱵᱤᱱᱤᱰ ᱠᱚ ᱯᱟᱥ ᱛᱟᱵᱚᱱ ᱟᱹᱱᱤᱡᱼᱟ, ᱯᱟᱥ ᱟᱣᱩᱴᱚᱜᱼᱟ ᱠᱚ, ᱩᱱᱠᱩ ᱠᱚᱞᱮᱡᱽ ᱨᱮ ᱵᱷᱚᱨᱛᱤ ᱞᱟᱹᱜᱤᱫ ᱡᱟᱛᱮ ᱥᱟᱱᱛᱟᱲᱤ ᱢᱤᱰᱤᱭᱟᱢ ᱛᱮ ᱠᱚᱞᱮᱡᱽ ᱨᱮ ᱯᱟᱲᱦᱟᱣ ᱨᱮᱭᱟᱜ ᱫᱟᱣ ᱠᱚ ᱧᱟᱢ ᱢᱟ, ᱚᱱᱟ ᱵᱟᱠᱷᱨᱟ ᱛᱮ ᱵᱷᱟᱭᱤᱥ ᱪᱟᱱᱥᱮᱞᱚᱨ ᱥᱟᱶ ᱜᱟᱞᱢᱟᱨᱟᱣ ᱛᱟᱦᱮᱸ ᱠᱟᱱᱟ 15 ᱱᱚᱵᱷᱮᱢᱵᱚᱨ᱾ ᱢᱮᱱᱠᱷᱟᱱ ᱟᱹᱰᱤ ᱜᱟᱹᱦᱤᱨ ᱥᱟᱺᱦᱤᱡ ᱠᱟᱛᱷᱟ ᱠᱚ ᱟᱸᱡᱚᱢ ᱠᱟᱛᱮᱫ ᱵᱷᱟᱭᱤᱥ ᱪᱟᱱᱥᱮᱞᱚᱨ ᱡᱟᱦᱟᱸ ᱩᱭᱦᱟᱹᱨ ᱵᱷᱟᱵᱽᱱᱟ ᱠᱮᱫᱟᱭ, ᱡᱟᱦᱟᱸ ᱥᱟᱢᱟᱝ ᱨᱮ ᱟᱱᱟᱴ ᱦᱤᱡᱩᱜ ᱠᱟᱱᱟ ᱯᱩᱛᱷᱤ ᱨᱮᱭᱟᱜ, ᱯᱨᱚᱯᱷᱮᱥᱟᱨ ᱨᱮᱭᱟᱜ, ᱚᱱᱟ ᱠᱚ ᱵᱟᱠᱷᱨᱟᱛᱮ ᱚᱲᱮ ᱚᱲᱯᱟᱛ ᱜᱟᱹᱦᱤᱨ ᱥᱟᱺᱦᱤᱡ ᱜᱟᱞᱢᱟᱨᱟᱣ ᱠᱟᱛᱮᱫ ᱮ ᱞᱟᱹᱭ ᱵᱩᱡᱷᱟᱹᱣᱟᱫ ᱞᱮᱭᱟᱭ᱾ ᱟᱨ ᱚᱱᱟ ᱞᱮᱠᱟᱛᱮ ᱛᱮᱦᱮᱧ ᱞᱟᱹᱭᱫᱟᱭ ᱯᱨᱚᱯᱷᱮᱥᱟᱨ ᱠᱚᱫᱚ ᱠᱚ ᱧᱟᱢᱚᱜᱼᱟ᱾ ᱛᱮᱦᱮᱧ ᱟᱵᱚ ᱥᱟᱱᱛᱟᱲ ᱨᱮᱱ ᱯᱟᱹᱴᱷᱩᱣᱟᱹ ᱠᱚ ᱥᱟᱱᱛᱟᱲᱤ ᱛᱮ MA, NET, SET, PhD ᱠᱚ ᱠᱚᱨᱟᱣ ᱟᱠᱟᱫ ᱢᱟᱥᱴᱟᱨ ᱯᱨᱚᱯᱷᱮᱥᱟᱨ ᱠᱚᱫᱚ ᱵᱚᱱ ᱧᱟᱢ ᱠᱚᱣᱟ, ᱢᱮᱱᱠᱷᱟᱱ ᱯᱩᱛᱷᱤ ᱨᱮᱭᱟᱜ ᱟᱱᱟᱴ ᱫᱚ ᱛᱮᱦᱮᱧ ᱵᱚᱱ ᱠᱚᱭ ᱞᱮᱠᱷᱟᱱ ᱜᱟᱯᱟ ᱜᱮ ᱧᱟᱢ ᱫᱟᱲᱮᱭᱟᱜᱼᱟ, ᱱᱚᱝᱠᱟᱱᱟᱜ ᱠᱟᱛᱷᱟ ᱫᱚ ᱵᱟᱹᱱᱩᱜ ᱟᱹᱱᱤᱡᱼᱟ᱾ ᱢᱮᱱᱠᱷᱟᱱ ᱚᱱᱟ ᱦᱚᱛᱮᱡ ᱛᱮ ᱯᱩᱛᱷᱤ ᱡᱟᱛᱮ ᱟᱞᱚ ᱟᱱᱟᱴᱚᱜ ᱢᱟ, ᱚᱱᱟ ᱵᱟᱠᱷᱨᱟ ᱛᱮᱜᱮ ᱛᱮᱦᱮᱧ ᱱᱚᱰᱮ ᱵᱟᱸᱠᱩᱲᱟ ᱯᱞᱮᱭᱟᱨᱥ ᱠᱚᱨᱱᱟᱨ ᱨᱮ ᱜᱟᱞᱢᱟᱨᱟᱣ ᱫᱚᱦᱚ ᱞᱮᱱᱟ᱾ ᱱᱚᱰᱮ ᱠᱚ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱤᱭᱩᱱᱤᱵᱷᱟᱨᱥᱤᱴᱤ ᱨᱮᱱ Head of the Department Santali ᱵᱤᱵᱷᱟᱜᱽ ᱨᱮᱱ ᱯᱨᱚᱯᱷᱮᱥᱟᱨ ᱯᱷᱚᱴᱤᱠ ᱢᱩᱨᱢᱩ, ᱯᱨᱚᱯᱷᱮᱥᱟᱨ ᱟᱢᱯᱟ ᱠᱩᱢᱟᱨ ᱦᱮᱢᱵᱨᱚᱢ, ᱥᱟᱞᱵᱩᱱᱤ ᱜᱚᱵᱷᱢᱮᱱᱴ ᱠᱚᱞᱮᱡᱽ, ᱱᱚᱵᱤᱱ ᱵᱮᱥᱨᱟ, ᱜᱩᱨᱩ ᱜᱚᱢᱠᱮ ᱨᱮᱱ ᱯᱟᱴᱪᱮᱞᱟ, ᱵᱟᱸᱠᱩᱲᱟ ᱡᱮᱞᱟ ᱥᱮᱢᱞᱮᱫ ᱨᱮᱱ ᱯᱟᱨᱥᱮᱛ, ᱢᱟᱱᱚᱛᱟᱱ ᱥᱚᱨᱚᱛ ᱪᱚᱱᱫᱨᱚ ᱢᱟᱱᱰᱤ, ᱵᱟᱸᱠᱩᱲᱟ ᱡᱮᱞᱟ ᱥᱮᱢᱞᱮᱫ ᱨᱮᱱ ᱯᱩᱭᱞᱩ ᱩᱛᱟᱹᱨᱟᱱ ᱯᱟᱨᱥᱮᱛ ᱮᱵᱚᱝ ᱱᱤᱛ West Bengal Forum for Save the Right to Santali Education ᱨᱮᱱ ᱮᱰᱵᱷᱟᱭᱡᱟᱨ ᱵᱳᱨᱰ ᱨᱮᱱ ᱢᱮᱢᱵᱟᱨ, ᱚᱱᱟ ᱥᱟᱶᱛᱮ ᱦᱚᱞᱩᱫ ᱠᱟᱱᱟᱞᱤ ᱠᱚᱞᱮᱡᱽ ᱨᱮᱱ ᱜᱮᱥᱴ ᱞᱮᱠᱪᱟᱨᱟᱨ ᱜᱚᱢᱠᱮ, ᱚᱱᱟ ᱥᱟᱶᱛᱮ ᱥᱟᱞᱛᱳᱲᱟ ᱱᱮᱛᱟᱡᱤ ᱥᱮᱱᱴᱮᱱᱟᱨᱤ ᱠᱚᱞᱮᱡᱽ ᱨᱮᱱ ᱜᱮᱥᱴ ᱞᱮᱠᱪᱟᱨᱟᱨ ᱜᱚᱢᱠᱮ ᱢᱟᱱᱚᱛᱟᱱ ᱤᱥᱥᱚᱨ ᱦᱟᱸᱥᱫᱟ, ᱥᱟᱶᱛᱮ ᱟᱨᱦᱚᱸ ᱮᱴᱟᱜ ᱮᱴᱟᱜ ᱠᱚᱞᱮᱡᱽ ᱨᱮᱱ, ᱦᱟᱭ ᱥᱠᱩᱞ ᱨᱮᱱ ᱢᱟᱪᱮᱫ ᱜᱚᱢᱠᱮ ᱠᱚ, ᱥᱚᱢᱟᱡᱽ ᱫᱚᱨᱚᱫᱤᱭᱟᱹ ᱠᱚ, ᱵᱩᱫᱽᱫᱷᱤᱡᱤᱵᱤ ᱠᱚ ᱥᱚᱦᱚᱨ ᱥᱮᱴᱮᱨ ᱞᱮᱱᱟ ᱱᱚᱣᱟ ᱜᱟᱞᱢᱟᱨᱟᱣ ᱨᱮ᱾ ᱚᱱᱟ ᱞᱮᱠᱟᱛᱮ ᱛᱮᱦᱮᱧ ᱱᱚᱣᱟ ᱜᱟᱞᱢᱟᱨᱟᱣ ᱨᱮ ᱥᱟᱱᱟᱢ ᱠᱚ ᱫᱟᱣ ᱦᱟᱛᱟᱣ ᱠᱟᱛᱮᱫ ᱚᱲᱮ ᱚᱲᱯᱟᱛ ᱜᱟᱞᱢᱟᱨᱟᱣ ᱦᱩᱭᱱᱟ᱾ ᱡᱮᱛᱮ ᱛᱮᱦᱮᱧ ᱱᱚᱜᱼᱚᱭ 2020 ᱥᱟᱞ ᱨᱮ ᱡᱟᱦᱟᱸᱭ HS ᱯᱟᱥ ᱠᱟᱛᱮᱫ ᱟᱵᱚᱨᱮᱱ ᱵᱟᱹᱵᱩ ᱢᱟᱹᱭ ᱛᱟᱠᱚ ᱥᱟᱱᱛᱟᱲᱤ ᱢᱤᱰᱤᱭᱟᱢ ᱛᱮ ᱠᱚᱞᱮᱡᱽ ᱨᱮ ᱠᱚ ᱵᱷᱚᱨᱛᱤ ᱟᱹᱱᱤᱡᱼᱟ, ᱡᱮᱛᱮ ᱩᱱᱠᱩ ᱯᱟᱲᱦᱟᱣ ᱞᱟᱹᱜᱤᱫ ᱯᱩᱛᱷᱤ ᱟᱞᱚ ᱟᱱᱟᱴᱚᱜ ᱢᱟ, ᱚᱱᱟ ᱞᱮᱠᱟᱛᱮ ᱱᱩᱠᱩ ᱥᱮᱴᱮᱨ ᱞᱮᱱ ᱥᱟᱱᱟᱢ ᱟᱵᱚᱨᱮᱱ ᱢᱟᱪᱮᱫ ᱠᱚ, ᱯᱨᱚᱯᱷᱮᱥᱟᱨ ᱠᱚ, ᱱᱩᱠᱩ ᱡᱮᱛᱮ ᱚᱱᱟ ᱯᱩᱛᱷᱤ ᱪᱮᱫ ᱞᱮᱠᱟ ᱠᱟᱛᱮᱫ ᱟᱵᱚ ᱥᱟᱱᱛᱟᱲᱤ ᱢᱤᱰᱤᱭᱟᱢ ᱛᱮ ᱚᱱᱟ ᱥᱤᱞᱮᱵᱟᱥ ᱯᱩᱛᱷᱤ ᱵᱚᱱ ᱴᱨᱟᱱᱥᱯᱷᱟᱨ ᱫᱟᱲᱮᱭᱟᱜᱼᱟ, ᱥᱮ ᱚᱱᱟ ᱥᱤᱞᱮᱵᱟᱥ ᱡᱟᱦᱟᱸ ᱢᱮᱱᱟᱜ ᱟᱹᱱᱤᱡᱼᱟ ᱤᱝᱞᱤᱥ ᱛᱮ, ᱵᱟᱝᱞᱟ ᱛᱮ, ᱚᱱᱟ ᱪᱤᱠᱟᱹᱛᱮ ᱟᱵᱚ ᱥᱟᱱᱛᱟᱲᱤ ᱢᱤᱰᱤᱭᱟᱢ ᱞᱮᱠᱟᱛᱮ ᱟᱵᱚ ᱴᱨᱟᱱᱥᱯᱷᱟᱨ ᱠᱟᱛᱮᱫ ᱟᱵᱚ ᱯᱩᱛᱷᱤ ᱟᱠᱟᱨ ᱛᱮ ᱟᱵᱚ ᱪᱷᱟᱯᱟ ᱥᱚᱫᱚᱨ ᱠᱟᱛᱮᱫ ᱟᱵᱚᱨᱮᱱ ᱜᱤᱫᱽᱨᱟᱹ ᱠᱚᱣᱟᱜ ᱛᱤ ᱨᱮᱵᱚᱱ ᱞᱟᱫᱮ ᱫᱟᱲᱮᱭᱟᱜᱼᱟ, ᱚᱱᱟ ᱠᱚᱜᱮ ᱛᱮᱦᱮᱧ ᱜᱟᱞᱢᱟᱨᱟᱣ ᱚᱲᱮ ᱚᱲᱯᱟᱛ ᱦᱩᱭᱱᱟ᱾ ᱚᱱᱟ ᱞᱮᱠᱟᱛᱮ ᱛᱮᱦᱮᱧ ᱱᱚᱣᱟ ᱜᱟᱞᱢᱟᱨᱟᱣ ᱨᱮ ᱡᱟᱦᱟᱸ ᱛᱤᱱᱟᱹᱜ ᱟᱵᱚᱨᱮᱱ ᱯᱨᱚᱯᱷᱮᱥᱟᱨ, ᱢᱟᱪᱮᱫ ᱜᱚᱢᱠᱮ ᱠᱚ ᱥᱮᱴᱮᱨ ᱞᱮᱱᱟ, ᱩᱱᱠᱩ ᱥᱟᱱᱟᱢ ᱠᱚᱜᱮ ᱠᱤᱨᱭᱟᱹ ᱟᱛᱟᱝ ᱠᱟᱛᱮᱫ ᱫᱟᱨᱟᱠᱟᱱ 5 ᱢᱮ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱟᱵᱚ ᱛᱮᱦᱮᱧ ᱥᱚᱯᱚᱛ ᱵᱟᱠᱠᱚ ᱦᱟᱛᱟᱣ ᱠᱟᱛᱮᱫ 5 ᱢᱮ ᱵᱷᱤᱛᱤᱨ ᱨᱮ ᱟᱵᱚ ᱢᱟᱫᱟᱨ ᱠᱚᱯᱤ ᱥᱮ ᱦᱟᱨᱰ ᱠᱚᱯᱤ ᱚᱱᱟ ᱵᱚᱱ ᱥᱚᱫᱚᱨ ᱟᱹᱱᱤᱡᱼᱟ᱾ ᱱᱚᱣᱟ West Bengal Forum for Save the Right to Santali Education, ᱱᱚᱣᱟ ᱜᱮ ᱥᱟᱱᱟᱢ ᱢᱟᱪᱮᱫ ᱠᱚ, ᱯᱨᱚᱯᱷᱮᱥᱟᱨ ᱠᱚ, ᱥᱟᱶᱛᱮ ᱵᱩᱫᱽᱫᱷᱤᱡᱤᱵᱤ ᱠᱚ, ᱚᱱᱚᱞᱤᱭᱟᱹ ᱠᱚ, ᱥᱟᱱᱟᱢ ᱠᱚᱜᱮ ᱫᱳ ᱫᱮᱞᱟ ᱟᱠᱚ ᱠᱟᱱᱟᱭ, ᱡᱮᱛᱮ ᱱᱤᱛᱚᱜ ᱱᱚᱣᱟ ᱡᱟᱦᱟᱸ ᱥᱟᱱᱛᱟᱲᱤ ᱢᱤᱰᱤᱭᱟᱢ ᱞᱮᱠᱟᱛᱮ ᱚᱞᱚᱜ ᱯᱟᱲᱦᱟᱣ ᱱᱚᱜᱼᱚᱭ ᱡᱮ 2020 ᱥᱟᱞ ᱨᱮ ᱠᱚᱞᱮᱡᱽ ᱨᱮ ᱟᱵᱚᱨᱮᱱ ᱠᱚ ᱯᱟᱲᱦᱟᱜ ᱛᱟᱵᱚᱱ ᱟᱹᱱᱤᱡᱼᱟ, ᱱᱚᱣᱟ ᱡᱟᱦᱟᱸ ᱯᱩᱛᱷᱤ ᱨᱮᱭᱟᱜ ᱟᱱᱟᱴ, ᱱᱚᱣᱟ ᱫᱚ ᱥᱩᱫᱷᱩ ᱢᱟᱱᱮ ᱟᱵᱚ ᱵᱮᱠᱛᱤᱭᱟᱜ ᱟᱱᱟᱴ ᱫᱚ ᱵᱟᱝ ᱠᱟᱱᱟ, ᱢᱤᱫᱴᱟᱝ ᱡᱟᱹᱛᱤᱭᱟᱜ ᱥᱚᱢᱚᱥᱥᱟ ᱠᱟᱱ ᱛᱟᱵᱚᱱ ᱟᱹᱱᱤᱡᱼᱟ᱾ ᱡᱟᱛᱮ ᱚᱱᱟ ᱥᱚᱢᱚᱥᱥᱟ ᱡᱟᱛᱮ ᱳᱵᱷᱟᱨᱠᱟᱢ ᱟᱵᱚᱱ, ᱚᱱᱟ ᱞᱮᱠᱟᱛᱮ ᱥᱟᱱᱟᱢ ᱞᱮᱠᱟᱱ ᱯᱨᱚᱯᱷᱮᱥᱟᱨ, ᱢᱟᱥᱴᱟᱨ ᱢᱚᱥᱟᱭ ᱠᱚ, ᱢᱟᱪᱮᱫ ᱜᱚᱢᱠᱮ ᱠᱚ, ᱵᱩᱫᱽᱫᱷᱤᱡᱤᱵᱤ ᱠᱚ, ᱚᱱᱚᱞᱤᱭᱟᱹ ᱠᱚ, ᱥᱟᱱᱟᱢ ᱠᱚᱜᱮ ᱟᱵᱚ ᱞᱟᱦᱟ ᱥᱮᱫ ᱦᱤᱡᱩᱜ ᱫᱚᱨᱠᱟᱨ ᱠᱟᱱ ᱛᱟᱵᱚᱱ ᱟᱹᱱᱤᱡᱼᱟ, ᱜᱚᱲᱚᱜ ᱫᱚᱨᱠᱟᱨ ᱠᱟᱱ ᱛᱟᱵᱚᱱ ᱟᱹᱱᱤᱡᱼᱟ᱾ ᱚᱱᱟ ᱞᱮᱠᱟᱛᱮ ᱛᱮᱦᱮᱧ ᱡᱟᱦᱟᱸ ᱩᱰᱤᱡ ᱠᱚ ᱥᱮᱴᱮᱨ ᱟᱠᱟᱱ, ᱟᱹᱰᱤ ᱨᱟᱹᱥᱠᱟᱹ ᱥᱟᱺᱦᱤᱡ ᱟᱠᱚᱣᱟᱜ ᱵᱚᱠᱛᱚᱵᱵᱚ ᱠᱚ ᱫᱚᱦᱚ ᱠᱮᱫᱟ ᱮᱵᱚᱝ ᱟᱠᱚ ᱫᱟᱭᱤᱛᱛᱚ ᱠᱚ ᱦᱟᱛᱟᱣ ᱠᱮᱫ ᱛᱟᱵᱚᱱ ᱟᱹᱱᱤᱡᱼᱟ᱾ ᱮᱵᱚᱝ ᱛᱮᱦᱮᱧ ᱡᱟᱦᱟᱸᱭ ᱵᱟᱝ ᱠᱚ ᱦᱮᱡ ᱫᱟᱲᱮ ᱠᱟᱣᱫᱟ, ᱩᱱᱠᱩ ᱦᱚᱸ ᱳᱵᱷᱟᱨ ᱴᱮᱞᱤᱯᱷᱳᱱ ᱠᱟᱛᱮᱫ ᱠᱚ ᱢᱮᱱ ᱟᱠᱟᱫᱟ ᱡᱮ, "ᱜᱚᱢᱠᱮ, ᱟᱞᱮ ᱦᱚᱸ ᱢᱮᱱᱟᱜ ᱞᱮᱭᱟ ᱱᱚᱣᱟ ᱥᱤᱞᱮᱵᱟᱥ ᱯᱩᱛᱷᱤ ᱴᱨᱟᱱᱥᱯᱷᱟᱨ ᱨᱮ, ᱚᱱᱟ ᱞᱮᱠᱟᱛᱮ ᱟᱯᱮ ᱡᱟᱦᱟᱸ ᱞᱮᱠᱟᱱᱟᱜ ᱫᱟᱭᱤᱛᱛᱚ ᱯᱮ ᱪᱟᱞ ᱟᱞᱮᱭᱟ, ᱟᱞᱮ ᱚᱱᱟ ᱫᱟᱭᱤᱛᱛᱚ ᱞᱮ ᱯᱟᱞᱚᱱ ᱟᱹᱱᱤᱡᱼᱟ ᱮᱵᱚᱝ ᱚᱱᱟ ᱯᱟᱹᱨᱥᱤ ᱞᱟᱹᱲᱦᱟᱹᱭ ᱟᱸᱫᱳᱲ ᱨᱮ ᱟᱞᱮ ᱦᱚᱸ ᱜᱚᱲᱚ ᱢᱮᱱᱟᱜ ᱞᱮᱭᱟ᱾" ᱛᱚ ᱚᱱᱟ ᱞᱮᱠᱟᱛᱮ ᱛᱤᱦᱤᱧ ᱱᱚᱣᱟ ᱜᱮ ᱜᱟᱞᱢᱟᱨᱟᱣ ᱜᱚᱴᱟᱭᱮᱱᱟ ᱡᱮᱛᱮ ᱛᱤᱦᱤᱧ ᱥᱟᱵᱡᱮᱠᱴ ᱣᱟᱭᱤᱡᱽ, ᱢᱟᱱᱮ ᱯᱩᱛᱷᱤ ᱯᱨᱚᱯᱷᱮᱥᱟᱨ ᱠᱚ, ᱢᱟᱥᱴᱟᱨ ᱢᱚᱥᱟᱭ ᱠᱚ ᱟᱛᱮᱫ ᱡᱮᱛᱮ ᱚᱱᱟ ᱪᱷᱟᱯᱟ, ᱢᱟᱱᱮ ᱚᱞ ᱠᱟᱛᱮᱫ ᱥᱮᱢᱤᱥᱴᱟᱨ ᱣᱟᱭᱤᱡᱽ ᱯᱩᱛᱷᱤ ᱪᱷᱟᱯᱟ ᱠᱟᱛᱮᱫ ᱟᱵᱚ ᱜᱤᱫᱽᱨᱟᱹᱣᱟᱜ ᱛᱤ ᱨᱮᱵᱚᱱ ᱪᱟᱞ ᱫᱟᱲᱮᱭᱟᱜ ᱱᱤᱡᱼᱟ᱾ ᱡᱮᱛᱮ ᱯᱟᱲᱦᱟᱣ ᱨᱮ ᱡᱮᱛᱮ ᱟᱱᱟᱴ ᱟᱞᱚ ᱠᱚ ᱧᱟᱢ ᱢᱟ, ᱚᱱᱟ ᱟᱵᱚ ᱱᱤᱛᱚᱜ ᱚᱱᱟ ᱥᱴᱮᱯ ᱦᱟᱛᱟᱣ ᱮᱱᱟ᱾ ᱟᱨ ᱡᱮᱛᱮ ᱠᱚᱞᱮᱡᱽ ᱨᱮ ᱯᱟᱲᱦᱟᱣ ᱞᱟᱹᱜᱤᱫ ᱡᱟᱦᱟᱸ ᱞᱮᱠᱟᱱ ᱟᱱᱟᱴ ᱠᱚ ᱦᱤᱡᱩᱜ ᱟᱹᱱᱤᱡᱼᱟ, ᱱᱚᱜᱼᱚᱭ ᱯᱟᱨᱢᱤᱥᱚᱱ ᱵᱟᱠᱷᱨᱟ ᱛᱮ ᱚᱞᱨᱮᱰᱤ 24 ᱥᱮᱯᱴᱮᱢᱵᱚᱨ ᱵᱟᱸᱠᱩᱲᱟ ᱡᱮᱞᱟ ᱰᱤᱮᱢ ᱴᱷᱮᱱ ᱚᱱᱟ ᱫᱚᱨᱵᱟᱨ ᱦᱩᱭ ᱠᱟᱱᱟ ᱮᱵᱚᱝ ᱱᱚᱣᱟ ᱫᱚᱨᱵᱟᱨ ᱨᱮ ᱱᱚᱰᱮ ᱨᱮᱱ ᱡᱮᱞᱟ ᱜᱟᱹᱞᱤᱢ ᱚᱞᱨᱮᱰᱤ ᱮᱰᱩᱠᱮᱥᱚᱱ ᱰᱤᱯᱟᱨᱴᱢᱮᱱᱴ ᱨᱤᱡᱤᱭᱚᱱᱟᱞ ᱠᱚᱢᱤᱥᱚᱱᱟᱨ ᱴᱷᱮᱱ ᱚᱱᱟᱭ ᱠᱩᱞ ᱟᱠᱟᱫᱼᱟᱭ ᱮᱵᱚᱝ ᱚᱱᱟ ᱨᱮᱭᱟᱜ ᱯᱷᱤᱰᱵᱮᱠ ᱦᱚᱸ ᱟᱵᱚ ᱴᱷᱮᱱ ᱪᱤᱴᱷᱤ ᱠᱚ ᱠᱩᱞ ᱟᱠᱟᱫᱼᱟ᱾ ᱟᱨ ᱵᱷᱟᱭᱤᱥ ᱪᱟᱱᱥᱮᱞᱟᱨ ᱴᱷᱮᱱ ᱦᱚᱸ ᱟᱵᱚ ᱱᱚᱣᱟ ᱫᱟᱹᱵᱤ ᱵᱚᱱ ᱫᱚᱦᱚ ᱟᱠᱟᱫᱟ ᱡᱟᱛᱮ ᱥᱟᱱᱛᱟᱲᱤ ᱢᱤᱰᱤᱭᱟᱢ 2020 ᱥᱟᱞ ᱨᱮ ᱟᱢᱟᱜ ᱤᱭᱩᱱᱤᱵᱷᱟᱨᱥᱤᱴᱤ ᱵᱷᱤᱛᱤᱨ ᱨᱮ ᱠᱚᱞᱮᱡᱽ ᱨᱮ ᱪᱟᱞᱟᱜ ᱢᱟ, ᱚᱱᱟ ᱟᱵᱚ ᱫᱟᱹᱵᱤ ᱵᱚ ᱫᱚᱦᱚ ᱟᱠᱟᱫᱟ᱾ ᱢᱟ ᱮᱱᱠᱷᱟᱱ ᱛᱮᱦᱮᱧᱟᱜ ᱱᱚᱣᱟ ᱜᱟᱞᱢᱟᱨᱟᱣ ᱨᱮ ᱛᱮᱦᱮᱧ ᱥᱮᱴᱮᱨ ᱞᱮᱱ ᱥᱟᱱᱟᱢ ᱠᱚ, ᱵᱟᱸᱠᱩᱲᱟ ᱡᱮᱞᱟ ᱨᱮᱱ ᱛᱤᱱᱟᱹᱜ ᱜᱟᱱ ᱠᱚ ᱥᱮᱴᱮᱨ ᱞᱮᱱ, ᱢᱟᱪᱮᱫ ᱠᱚ, ᱯᱨᱚᱯᱷᱮᱥᱟᱨ ᱠᱚ, ᱮᱴᱟᱜ ᱡᱮᱞᱟ ᱠᱷᱚᱱ ᱦᱚᱸ ᱢᱟᱥᱴᱟᱨ ᱢᱚᱥᱟᱭ, ᱢᱟᱪᱮᱫ ᱠᱚ, ᱯᱨᱚᱯᱷᱮᱥᱟᱨ ᱠᱚ ᱥᱮᱴᱮᱨ ᱞᱮᱱ, ᱥᱟᱱᱟᱢ ᱠᱚᱜᱮ ᱱᱚᱣᱟ ᱠᱟᱹᱢᱤ ᱨᱮ ᱜᱚᱲᱚ ᱠᱚ ᱮᱢᱚᱜᱼᱟ᱾ ᱟᱨ ᱡᱟᱦᱟᱸᱭ ᱮᱠᱷᱚᱱᱳ ᱢᱟᱱᱮ ᱥᱟᱺᱜᱤᱧ ᱨᱮ ᱢᱮᱱᱟᱜ ᱵᱚᱱᱟ, ᱥᱟᱱᱟᱢ ᱠᱚᱜᱮ ᱟᱵᱚ ᱜᱚᱲᱚ ᱜᱚᱯᱚᱲᱚ ᱛᱮ ᱢᱤᱫ ᱛᱮ ᱛᱤ ᱛᱤ ᱥᱟᱯᱟᱵ ᱠᱟᱛᱮ ᱱᱚᱣᱟ ᱠᱟᱹᱢᱤ ᱵᱚᱱ ᱥᱚᱯᱷᱚᱞᱟ, ᱱᱚᱣᱟ ᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱱᱚᱰᱮ ᱢᱤᱫᱴᱮᱱ ᱨᱚᱲᱟᱜ ᱵᱤᱱ ᱡᱮ ᱱᱚᱰᱮ ᱡᱟᱦᱟᱸᱭ ᱠᱚᱞᱮ ᱫᱩ ᱫᱮᱞᱟ ᱫᱟᱲᱮᱭᱟᱜ ᱯᱮᱭᱟ, ᱩᱱᱠᱩ ᱢᱟ ᱦᱮᱡ ᱞᱮᱱᱟ ᱯᱮ, ᱡᱟᱦᱟᱸᱭ ᱠᱚ ᱵᱟᱞᱮ ᱥᱮᱴᱮᱨ ᱫᱟᱲᱮᱭᱟᱜ, ᱡᱟᱦᱟᱸᱭ ᱠᱚ, ᱩᱱᱠᱩ ᱦᱚᱸ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮᱜᱮᱞᱮ ᱟᱨᱫᱟᱥ ᱟᱯᱮ ᱠᱟᱱᱟ᱾ ᱠᱟᱹᱡ ᱚᱱᱟ ᱟᱨᱫᱟᱥ ᱫᱚᱦᱚᱭ ᱡᱮ ᱡᱟᱦᱟᱸᱭ ᱠᱚ ᱵᱟᱞᱮ ᱥᱮᱴᱮᱨ ᱫᱟᱲᱮᱭᱟᱜ ᱠᱟᱱᱟ, ᱫᱮᱞᱟ ᱡᱚᱛᱚ ᱠᱚᱜᱮ ᱦᱤᱡᱩᱜ ᱯᱮ, ᱡᱚᱛᱚ ᱠᱚᱛᱮ ᱜᱮᱵᱚ ᱠᱟᱹᱢᱤᱭᱟ᱾ ᱢᱟᱱᱮ ᱯᱷᱚᱨᱚᱢ ᱱᱚᱰᱮ ᱫᱩ ᱫᱮᱞᱟᱭ ᱫᱚᱦᱚᱭᱮᱫᱼᱟ ᱡᱮ ᱡᱚᱛᱚ ᱠᱚᱜᱮ ᱵᱚ ᱦᱤᱡᱩᱜᱼᱟ ᱟᱨ ᱵᱚ ᱠᱟᱹᱢᱤᱭᱟ ᱢᱤᱫ ᱛᱮ᱾ ᱛᱮᱦᱮᱧ ᱱᱚᱣᱟ ᱱᱚᱜᱼᱚᱭ ᱡᱮ ᱥᱟᱱᱛᱟᱲᱤ ᱢᱤᱰᱤᱭᱟᱢ ᱛᱮ ᱠᱚᱞᱮᱡᱽ ᱨᱮ ᱯᱩᱛᱷᱤ ᱪᱷᱟᱯᱟ ᱞᱟᱹᱜᱤᱫ, ᱚᱞ ᱵᱤᱞ ᱠᱟᱛᱮᱫ ᱪᱷᱟᱯᱟ ᱥᱚᱫᱚᱨ ᱞᱟᱹᱜᱤᱫ ᱛᱮᱦᱮᱧ ᱛᱤᱱᱟᱹᱜ ᱜᱟᱱ ᱟᱵᱚᱨᱮᱱ ᱛᱮᱦᱮᱧ ᱱᱚᱣᱟ West Bengal Forum for Save the Right to Santali Education ᱨᱮ ᱥᱮᱴᱮᱨ ᱞᱮᱱ ᱠᱚ, ᱢᱟᱪᱮᱫ ᱠᱚ, ᱯᱨᱚᱯᱷᱮᱥᱟᱨ ᱠᱚ, ᱟᱨ ᱡᱟᱦᱟᱸᱭ ᱵᱟᱝ ᱠᱚ ᱥᱮᱴᱮᱨ ᱟᱠᱟᱱ ᱛᱟᱵᱚᱱ ᱱᱤᱛ ᱦᱚᱸ, ᱯᱨᱚᱯᱷᱮᱥᱟᱨ ᱠᱚ, ᱢᱟᱪᱮᱫ ᱜᱚᱢᱠᱮ ᱠᱚ, ᱵᱩᱫᱽᱫᱷᱤᱡᱤᱵᱤ ᱠᱚ, ᱚᱱᱚᱞᱤᱭᱟᱹ ᱠᱚ, ᱩᱱᱠᱩ ᱥᱟᱱᱟᱢ ᱠᱚᱜᱮ ᱟᱯᱮ ᱠᱚᱦᱚᱸ ᱞᱮ ᱱᱮᱣᱛᱟ ᱟᱯᱮ ᱠᱟᱱᱟ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ᱾ ᱟᱯᱮ ᱠᱚᱦᱚᱸ ᱞᱮ ᱱᱮᱣᱛᱟ ᱟᱯᱮ ᱠᱟᱱᱟ, ᱱᱮᱦᱚᱨ ᱟᱯᱮ ᱠᱟᱱᱟ ᱡᱟᱛᱮ ᱱᱚᱣᱟ West Bengal Forum for Save the Right to Santali Education ᱨᱮ ᱦᱤᱡᱩᱜ ᱛᱟᱵᱚᱱ ᱯᱮ, ᱜᱚᱲᱚᱜ ᱛᱟᱵᱚᱱ ᱯᱮ᱾ ᱟᱨ ᱱᱚᱣᱟ ᱟᱵᱚᱣᱟᱜ ᱡᱟᱦᱟᱸ ᱫᱟᱨᱟᱠᱟᱱ ᱠᱟᱢᱤᱝ ᱥᱮᱥᱚᱱ ᱨᱮ ᱡᱟᱛᱮ ᱥᱟᱱᱛᱟᱲᱤ ᱯᱟᱹᱨᱥᱤ, ᱥᱟᱱᱛᱟᱲᱤ ᱢᱤᱰᱤᱭᱟᱢ ᱛᱮ ᱚᱞᱪᱤᱠᱤ ᱛᱟᱞᱟᱛᱮ ᱚᱞᱚᱜ ᱯᱟᱲᱦᱟᱣ ᱠᱚᱞᱮᱡᱽ ᱞᱮᱵᱮᱞ ᱨᱮ ᱡᱟᱦᱟᱸ ᱯᱩᱛᱷᱤ ᱨᱮᱭᱟᱜ ᱟᱱᱟᱴ, ᱚᱱᱟ ᱵᱚ ᱥᱟᱱᱟᱢ ᱠᱚᱛᱮ ᱵᱚᱱ ᱥᱚᱞᱦᱮ ᱫᱟᱲᱮᱭᱟᱜ ᱢᱟ, ᱱᱚᱣᱟ ᱟᱨᱫᱟᱥ ᱫᱚᱦᱚᱜ ᱠᱟᱱᱟ᱾ ᱡᱚᱦᱟᱨ ᱜᱮ᱾